ᱯᱩᱱᱟᱹᱭ ᱵᱩᱨᱩ ᱡᱟᱛᱨᱟ ᱦᱩᱭ ᱥᱟᱹᱛ ᱮᱱᱟ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱨᱚᱧᱡᱤᱭᱟᱹ ᱵᱚᱱᱚᱛ ᱠᱩᱲᱤᱯᱩᱥᱤ ᱯᱚᱧᱪᱟᱭᱮᱛ ᱟᱨ ᱯᱟᱴᱯᱤᱞ ᱯᱚᱧᱪᱟᱭᱮᱛ ᱨᱮᱱᱟᱝ ᱥᱚᱱᱟᱯᱩᱥᱤ ᱟᱨ ᱵᱤᱥᱯᱩᱨ ᱴᱚᱞᱟ ᱨᱮᱱᱟᱝ ᱵᱤᱨ ᱨᱮ ᱦᱚᱞᱟᱱᱚᱜ ᱵᱟᱝᱢᱟ ᱫᱟᱸᱥᱟᱭ ᱠᱩᱱᱟᱹᱢᱤ ᱦᱤᱞᱚᱜ 18 ᱫᱮᱣᱲᱚ ᱥᱟᱦᱟᱲᱟ ᱥᱩᱱᱫᱚᱨᱤᱭᱟᱜ ᱵᱚᱸᱜᱟ ᱵᱩᱨᱩ ᱦᱚᱞᱟ ᱫᱟᱸᱥᱟᱭ ᱠᱩᱱᱟᱹᱢᱤ ᱦᱤᱞᱚᱜ ᱦᱩᱭ ᱥᱟᱹᱛ ᱟᱠᱟᱱᱟ, ᱡᱟᱦᱟᱸ ᱨᱮ ᱪᱮ ᱟᱭᱢᱟ ᱜᱟᱱ ᱦᱚᱲ ᱠᱮᱱᱫᱩᱡᱷᱚᱨ, ᱢᱚᱭᱩᱨᱵᱷᱚᱸᱡᱽ ᱥᱟᱶᱛᱮ ᱡᱷᱟᱲᱠᱷᱚᱸᱰ ᱮᱢᱟᱱ ᱠᱚᱨᱮ ᱠᱷᱚᱱ ᱥᱮᱴᱮᱨ ᱠᱟᱛᱮᱫ ᱱᱚᱰᱮ ᱯᱩᱱᱟᱹᱭ ᱵᱩᱨᱩ ᱵᱚᱸᱜᱟ ᱵᱟᱝᱢᱟ 18 ᱫᱮᱣᱲᱚ ᱨᱤᱱᱤᱡ ᱥᱟᱦᱟᱲᱟ ᱥᱩᱱᱫᱚᱨᱤ ᱵᱚᱸᱜᱟ ᱜᱮ ᱠᱚ ᱵᱚᱸᱜᱟ ᱵᱩᱨᱩᱣᱟᱫ ᱫᱮ ᱛᱟᱦᱮᱸᱫ᱾ ᱟᱨ ᱚᱱᱟ ᱵᱚᱸᱜᱟ ᱵᱩᱨᱩ ᱴᱷᱟᱶ ᱨᱮ ᱵᱟᱹᱛᱷᱟᱹᱲᱤ ᱥᱚᱢᱟᱡᱽ ᱨᱮᱱᱟᱝ ᱪᱟᱹᱝᱜᱩ ᱮᱱᱮᱡ ᱦᱚᱸ ᱧᱮᱞ ᱧᱟᱢ ᱞᱮᱱᱟ᱾ ᱥᱟᱶ ᱥᱟᱶᱛᱮ ᱚᱱᱟ ᱞᱟᱛᱟᱨ ᱨᱮ, ᱵᱩᱨᱩ ᱞᱟᱛᱟᱨ ᱨᱮ ᱡᱟᱦᱟᱸ ᱥᱳᱱᱟᱯᱩᱥ ᱟᱹᱛᱩ ᱢᱮᱱᱟᱜᱼᱟ, ᱚᱸᱰᱮ ᱢᱤᱱᱟ ᱵᱟᱡᱟᱨ ᱥᱟᱶ ᱥᱟᱶᱛᱮ ᱰᱷᱟᱹᱵᱩᱞ ᱮᱱᱮᱡ ᱥᱟᱶ ᱥᱟᱶᱛᱮ ᱡᱟᱛᱨᱟ ᱠᱚᱦᱚᱸ ᱦᱩᱭ ᱞᱮᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱟᱹᱞᱤᱧᱟᱜ ᱧᱩᱛᱩᱢ ᱫᱚ ᱪᱷᱚᱴᱨᱟᱭ ᱢᱟᱨᱰᱤ, ᱟᱹᱛᱩ ᱫᱚ ᱴᱷᱟᱹᱠᱩᱨᱢᱩᱸᱰᱟᱹ ᱥᱩᱨ ᱠᱩᱞᱟᱹᱭᱡᱟᱹᱣ ᱨᱮ᱾ ᱟᱨ ᱟᱹᱞᱤᱧ ᱫᱚ ᱱᱚᱰᱮ ᱞᱤᱧ ᱦᱮᱡ ᱟᱠᱟᱱᱟ ᱯᱩᱱᱟᱹᱭ ᱡᱟᱛᱨᱟ ᱠᱚ ᱢᱮᱱᱟ᱾ ᱟᱨ ᱱᱚᱣᱟ ᱫᱚ ᱟᱵᱚ ᱫᱟᱸᱥᱟᱭ ᱠᱩᱱᱟᱹᱢᱤ, ᱛᱮᱦᱮᱧ ᱫᱚ 17 ᱛᱟᱹᱨᱤᱠᱷ, ᱚᱱᱟ ᱨᱮᱜᱮ ᱠᱚ ᱱᱚᱣᱟ ᱡᱟᱭᱜᱟ ᱨᱮᱠᱚ ᱦᱮᱡ ᱟᱠᱟᱱᱟ᱾ ᱟᱨ ᱚᱱᱟ ᱦᱚᱸ ᱚᱱᱠᱟ ᱥᱟᱶᱛᱮ ᱜᱚᱴᱟ ᱨᱮᱱ ᱠᱚ ᱳᱰᱤᱥᱟ, ᱵᱮᱝᱜᱚᱞ, ᱡᱷᱟᱲᱠᱷᱚᱸᱰ, ᱥᱟᱱᱟᱢ ᱫᱤᱥᱚᱢ ᱨᱮᱱ ᱱᱚᱰᱮ ᱠᱚ ᱦᱮᱡ ᱟᱠᱟᱱᱟ᱾ ᱟᱨ ᱱᱚᱰᱮ ᱫᱚ ᱢᱟᱹᱱᱥᱤᱠ, ᱱᱚᱰᱮ ᱡᱟᱦᱟᱸᱭ ᱠᱚ ᱢᱟᱹᱱᱥᱤᱠᱟ ᱟᱨ ᱥᱚᱛᱚᱜ ᱠᱟᱱᱟ, ᱟᱨ ᱥᱚᱛᱚ ᱮᱢ ᱠᱟᱛᱮ ᱡᱟᱦᱟᱸ ᱠᱚ ᱞᱮᱠᱟ ᱟᱵᱚ ᱯᱩᱱᱭᱟᱹ ᱠᱟᱴᱟ ᱠᱚ ᱢᱮᱨᱚᱢ, ᱚᱸᱰᱮ ᱠᱷᱚᱱ ᱟᱵᱚ ᱵᱟᱨᱭᱟ ᱠᱟᱴᱟ ᱠᱚ ᱥᱤᱢ, ᱩᱱᱠᱩ ᱠᱚ ᱡᱮᱛᱮ ᱠᱚ ᱱᱚᱰᱮ ᱠᱚ ᱢᱟᱹᱱᱥᱤᱠ ᱟᱠᱚ ᱟᱨ ᱥᱚᱛᱚᱜ ᱠᱟᱱ ᱠᱷᱟᱹᱛᱤᱨ ᱛᱮ ᱱᱚᱰᱮ ᱟᱹᱰᱤ ᱟᱹᱰᱤ ᱟᱭᱢᱟ ᱜᱟᱱ ᱡᱟᱦᱟᱸ ᱠᱚ ᱥᱚᱯᱷᱚᱞ ᱦᱩᱭᱩᱜ ᱠᱟᱱᱟ᱾ ᱟᱨ ᱱᱚᱣᱟ ᱫᱚ ᱡᱟᱦᱟᱸ ᱠᱚ ᱩᱲᱤᱭᱟᱹ ᱛᱮᱠᱚ ᱢᱮᱱᱟ, ᱱᱚᱣᱟ ᱫᱚ ᱚᱠᱴᱳᱵᱚᱨ ᱢᱟᱥ 17 ᱛᱟᱹᱨᱤᱠᱷ, ᱚᱱᱟ 17 ᱛᱟᱹᱨᱤᱠᱷ ᱨᱮ ᱡᱟᱣ ᱥᱮᱨᱢᱟ ᱡᱟᱦᱟᱸ ᱞᱮᱠᱟ ᱠᱚ ᱱᱚᱰᱮ ᱠᱚ ᱦᱩᱭᱩᱜ ᱠᱟᱱᱟ, ᱚᱱᱟ ᱞᱟᱹᱜᱤᱫ ᱛᱮ ᱡᱟᱛᱮ ᱥᱟᱱᱟᱢ ᱫᱤᱥᱚᱢ ᱴᱷᱮᱱᱤᱧ ᱱᱮᱦᱚᱨᱚᱜ ᱠᱟᱱᱟ, ᱡᱩᱫᱤ ᱱᱚᱣᱟ ᱡᱟᱭᱜᱟ ᱨᱮᱯᱮ ᱦᱤᱡᱩᱜ ᱠᱟᱱᱟ, ᱮᱱᱠᱷᱟᱱ ᱫᱚ ᱡᱟᱦᱟᱸ ᱟᱯᱮ ᱯᱮ ᱢᱮᱱᱟ ᱱᱚᱣᱟ ᱡᱟᱭᱜᱟ ᱨᱮ ᱦᱩᱭᱩᱜ, ᱥᱟᱠᱥᱮᱥᱯᱷᱩᱞ ᱦᱩᱭ ᱫᱟᱲᱮᱭᱟᱜ ᱠᱟᱱᱟ᱾ ᱟᱫᱚ ᱚᱱᱟ ᱞᱮᱠᱟᱛᱮ ᱟᱹᱞᱤᱧ ᱞᱤᱧ ᱢᱮᱱᱟ, ᱛᱚ ᱟᱵᱚᱨᱮᱱ ᱡᱟᱦᱟᱱᱟᱜ ᱵᱚᱸᱜᱟ ᱵᱩᱨᱩ ᱢᱮᱱᱟᱜ ᱠᱚᱣᱟ, ᱟᱵᱚ ᱡᱟᱦᱟᱸ ᱠᱚ ᱢᱮᱱ ᱠᱟᱜ ᱞᱮᱠᱟ ᱢᱟᱨᱟᱝ ᱵᱩᱨᱩ, ᱡᱟᱦᱮᱨ ᱟᱭᱳ, ᱚᱱᱟ ᱥᱟᱶᱛᱮ ᱞᱤᱴᱟᱹ ᱢᱚᱬᱮ ᱠᱚᱦᱚᱸ ᱱᱚᱰᱮ ᱡᱮᱛᱮ ᱞᱮᱠᱟᱱ ᱠᱚ ᱵᱤᱨ ᱵᱩᱨᱩ ᱨᱮ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱱᱚᱰᱮ ᱠᱚ ᱡᱩᱫᱤ ᱠᱚ ᱫᱚᱨᱥᱚᱱᱚᱜ ᱠᱟᱱᱟ, ᱮᱱᱠᱷᱟᱱ ᱫᱚ ᱡᱟᱦᱟᱸ ᱟᱠᱚ ᱠᱚ ᱠᱷᱚᱡᱽ ᱠᱟᱜᱼᱟ, ᱚᱱᱟ ᱠᱚ ᱥᱚᱯᱷᱚᱞ ᱦᱩᱭ ᱫᱟᱲᱮᱭᱟᱜ ᱠᱟᱱᱟ᱾ ᱟᱫᱚ ᱟᱪᱪᱷᱟ, ᱛᱮᱦᱮᱧ ᱟᱹᱵᱤᱱ ᱵᱤᱱ ᱧᱮᱞ ᱞᱮᱫᱟ, ᱟᱹᱵᱤᱱ ᱦᱚᱸ ᱢᱟᱹᱱᱥᱤᱠ ᱵᱤᱱ ᱮᱢ ᱠᱮᱜᱼᱟ᱾ ᱪᱮᱫ ᱚᱱᱠᱟ ᱢᱟᱨᱟᱝ ᱫᱷᱟᱨᱟ ᱱᱚᱰᱮ ᱵᱤᱱ ᱜᱚᱰ ᱡᱚᱦᱟᱨ ᱞᱮᱱᱟ, ᱥᱟᱹᱨᱤᱭᱮᱱ ᱛᱮ ᱛᱮᱦᱮᱧ ᱢᱟᱹᱱᱥᱤᱠ ᱵᱤᱱ ᱮᱢ ᱠᱮᱜᱼᱟ? ᱟᱫᱚ ᱱᱚᱰᱮ ᱫᱚ ᱱᱟᱦᱟᱜ ᱚᱱᱠᱟ ᱫᱚ ᱟᱹᱞᱤᱧ ᱞᱤᱧ ᱢᱟᱹᱱᱥᱤᱠ ᱞᱮᱱᱟ, ᱡᱮᱦᱮᱛᱩ ᱟᱹᱞᱤᱧ ᱢᱤᱫᱴᱟᱝ ᱡᱟᱦᱟᱸ ᱞᱤᱧ ᱱᱚᱰᱮ ᱞᱤᱧ ᱢᱮᱱ ᱞᱮᱫᱼᱟ, ᱟᱹᱞᱤᱧ ᱢᱤᱫᱴᱟᱝ ᱢᱟᱨᱟᱝ ᱫᱟᱲᱮ ᱦᱤᱥᱟᱹᱵ ᱛᱮ ᱱᱚᱰᱮ ᱞᱤᱧ ᱢᱟᱹᱱᱥᱤᱠ ᱞᱮᱫᱼᱟ ᱡᱮ ᱟᱹᱞᱤᱧᱟᱜ ᱥᱚᱯᱱᱚ ᱡᱟᱦᱟᱸ ᱛᱟᱦᱮᱸ ᱠᱟᱱᱟ, ᱛᱚ ᱩᱱᱟᱹᱜ ᱫᱤᱱ ᱦᱩᱭᱱᱟ, ᱱᱚᱜᱼᱚᱭ ᱡᱟᱦᱟᱸ ᱠᱚ ᱢᱮᱱ ᱠᱮᱫ ᱞᱮᱠᱟ, ᱫᱟᱲᱮ ᱢᱮᱱᱠᱷᱟᱱ ᱫᱚ ᱢᱤᱫᱴᱟᱝ ᱢᱮᱨᱚᱢ, ᱢᱤᱫᱴᱟᱝ ᱢᱮᱨᱚᱢ ᱞᱤᱧ ᱯᱩᱱᱭᱟᱹ ᱠᱟᱴᱟ ᱞᱤᱧ ᱢᱟᱹᱱᱥᱤᱠ ᱞᱮᱫᱮᱭᱟ᱾ ᱟᱨ ᱚᱱᱟ ᱫᱚ ᱦᱩᱭᱩᱜ ᱠᱟᱱᱟ ᱢᱤᱫᱴᱟᱝ ᱟᱹᱞᱤᱧ ᱡᱟᱦᱟᱸ ᱞᱤᱧ ᱢᱮᱱ ᱞᱟᱜᱼᱟ, ᱪᱟᱞᱟᱣᱮᱱ ᱥᱮᱨᱢᱟ ᱡᱟᱦᱟᱸ ᱞᱤᱧ ᱢᱟᱹᱱᱥᱤᱠ ᱞᱟᱜ ᱛᱟᱦᱮᱸᱫ ᱡᱮ ᱱᱚᱰᱮ ᱱᱚᱣᱟ ᱡᱟᱭᱜᱟ ᱨᱮ ᱡᱩᱫᱤ ᱞᱤᱧ ᱢᱟᱹᱱᱥᱤᱠᱟ ᱮᱱᱠᱷᱟᱱ ᱫᱚ ᱱᱤᱦᱟᱹᱛᱤ ᱥᱚᱯᱷᱚᱞ ᱞᱤᱧ ᱧᱟᱢᱟ᱾ Contact number. ᱦᱮᱸ ᱵᱷᱟᱹᱭ᱾